ᱟᱹᱫᱤᱵᱟᱹᱥᱤ ᱠᱚᱫᱚ ᱵᱷᱮᱜᱟᱨ ᱫᱷᱚᱨᱚᱢ ᱠᱚᱞᱚᱢ ᱠᱳᱰ ᱵᱟᱝ ᱠᱚ ᱧᱟᱢ ᱟᱠᱟᱫᱟ᱾ ᱟᱨ ᱚᱱᱟ ᱠᱷᱟᱹᱛᱤᱨ ᱜᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱞᱮᱛᱟᱲ ᱜᱮ ᱟᱹᱛᱩ ᱟᱹᱛᱩ ᱥᱟᱨᱱᱟ ᱫᱷᱚᱨᱚᱢ ᱡᱚᱱᱚᱡᱟᱜᱚᱨᱚᱱ ᱠᱟᱹᱢᱤ ᱦᱚᱨᱟ ᱠᱚ ᱥᱟᱯᱲᱟᱣ ᱟᱹᱜᱩᱭᱮᱫᱟ᱾ ᱟᱨ ᱚᱱᱟ ᱠᱷᱟᱹᱛᱤᱨ ᱜᱮ ᱯᱚᱞᱚᱢᱮᱱ ᱡᱟᱹᱨᱩᱢ ᱢᱟᱦᱟ ᱦᱤᱞᱳᱜ ᱟᱥᱟᱢ ᱯᱚᱱᱚᱛ ᱠᱳᱠᱲᱟᱡᱷᱟᱲ ᱡᱮᱞᱟ ᱠᱟᱨᱤᱜᱟᱸᱣ ᱟᱣᱩᱴᱯᱳᱥᱴ ᱨᱮᱱᱟᱜ ᱫᱚᱠᱷᱤᱱ ᱠᱟᱨᱤᱜᱟᱸᱣ ᱵᱤᱨᱥᱟ ᱢᱩᱱᱰᱟ ᱠᱚᱢᱯᱞᱮᱠᱥ ᱥᱩᱨ ᱨᱮ ᱡᱚᱱᱚᱡᱟᱜᱚᱨᱚᱱ ᱠᱟᱹᱢᱤ ᱦᱚᱨᱟ ᱠᱚ ᱛᱚᱨᱟᱣ ᱠᱮᱫᱟ᱾ ᱟᱨ ᱚᱸᱰᱮ ᱠᱤᱨᱤᱭᱟᱹ ᱠᱚ ᱦᱟᱛᱟᱣ ᱠᱮᱫᱟ, ᱡᱟᱦᱟᱸ ᱛᱤᱱ ᱵᱷᱳᱨ ᱟᱹᱫᱤᱵᱟᱹᱥᱤ ᱠᱚ ᱵᱷᱮᱜᱟᱨ ᱫᱷᱚᱨᱚᱢ ᱠᱳᱰ ᱵᱟᱝ ᱠᱚ ᱧᱟᱢ ᱮᱫᱟ, ᱩᱱᱟᱹᱜ ᱵᱷᱳᱨ ᱟᱠᱚᱣᱟᱜ ᱱᱚᱣᱟ ᱟᱱᱫᱳᱞᱚᱱ ᱡᱟᱹᱨᱤ ᱜᱮ ᱛᱟᱦᱮᱱ ᱛᱟᱠᱚᱣᱟ᱾ ᱟᱨ ᱱᱚᱣᱟ ᱠᱚ ᱤᱫᱤ ᱠᱟᱛᱮ ᱜᱮ ᱛᱮᱦᱮᱧ ᱥᱟᱢᱮᱞᱟᱭ ᱥᱟᱺᱦᱤᱡ ᱵᱚᱱ ᱨᱚᱯᱚᱲᱟ᱾ ᱱᱤᱛᱚᱜ ᱤᱧ ᱥᱟᱶ ᱞᱟᱭᱤᱵᱷ ᱡᱚᱯᱲᱟᱣ ᱢᱮᱱᱟᱭᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱟᱥᱟᱢ ᱯᱨᱮᱥᱤᱰᱮᱱᱴ ᱥᱳᱦᱟᱱ ᱦᱮᱢᱵᱨᱚᱢ᱾ ᱜᱚᱢᱠᱮ ᱡᱚᱦᱟᱨ ᱜᱮ, ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ᱾ ᱦᱳᱭ, ᱡᱚᱦᱟᱨ ᱥᱟᱱᱟᱢ ᱠᱚ᱾ ᱯᱩᱭᱞᱩ ᱨᱮᱜᱮ ᱡᱟᱦᱟᱸ ᱠᱩᱠᱞᱤᱧ ᱫᱚᱦᱚᱭᱟ, ᱛᱮᱦᱮᱧ ᱱᱚᱝᱠᱟ ᱡᱚᱱᱚᱡᱟᱜᱚᱨᱚᱱ ᱡᱟᱦᱟᱸ ᱠᱟᱹᱢᱤ ᱦᱚᱨᱟ ᱯᱮ ᱥᱟᱯᱲᱟᱣ ᱞᱮᱫ ᱛᱟᱦᱮᱱᱟ, ᱪᱮᱫᱟᱜ ᱡᱟᱹᱨᱩᱲ ᱠᱟᱱᱟ ᱱᱚᱝᱠᱟᱱᱟᱜ ᱠᱟᱹᱢᱤ ᱦᱚᱨᱟ? ᱦᱳᱭ, ᱥᱟᱱᱟᱢ ᱠᱚ ᱢᱟᱲᱟᱝ ᱨᱮ ᱡᱚᱦᱟᱨ᱾ ᱤᱧᱟᱹᱜ ᱧᱩᱛᱩᱢ ᱥᱳᱦᱟᱱ ᱦᱮᱢᱵᱨᱚᱢ᱾ ᱤᱧ ᱫᱚ ᱟᱥᱟᱢ ᱯᱚᱱᱚᱛ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱯᱨᱮᱥᱤᱰᱮᱱᱴ᱾ ᱡᱟᱦᱟᱸ ᱛᱮᱦᱮᱧ ᱥᱟᱨᱱᱟ ᱫᱷᱚᱨᱚᱢ ᱠᱳᱰ ᱡᱚᱱᱡᱟᱜᱚᱨᱚᱱ ᱥᱚᱵᱷᱟ ᱥᱟᱯᱲᱟᱣ ᱞᱮᱱ, ᱚᱱᱟ ᱨᱮᱭᱟᱜ ᱢᱩᱞ ᱡᱚᱥ ᱛᱮᱫ ᱫᱚ ᱱᱚᱣᱟ ᱠᱟᱱ ᱜᱮᱭᱟ᱾ ᱥᱟᱹᱨᱤᱜᱮ ᱵᱷᱟᱨᱚᱛ ᱫᱤᱥᱚᱢ ᱨᱮ ᱢᱮᱱᱟᱜ ᱵᱚᱱ ᱥᱟᱸᱜᱮ ᱟᱹᱫᱤᱵᱟᱹᱥᱤ ᱱᱤᱛ ᱫᱷᱟᱹᱵᱤᱡ ᱥᱟᱨᱱᱟ ᱫᱷᱚᱨᱚᱢ ᱠᱳᱰ ᱵᱟᱵᱚᱱ ᱧᱟᱢ ᱟᱠᱟᱫ ᱛᱮ, ᱟᱵᱚᱣᱟᱜ ᱥᱟᱶᱛᱟ ᱨᱮᱭᱟᱜ ᱡᱟᱦᱟᱸ ᱫᱚ ᱨᱟᱭᱨᱤᱛ, ᱟᱹᱨᱤᱪᱟᱹᱞᱤ, ᱟᱪᱟᱨ ᱵᱮᱵᱚᱦᱟᱨ, ᱡᱟᱦᱟᱸ ᱥᱚᱢᱟᱡᱽ ᱨᱮᱭᱟᱜ ᱢᱮᱱᱟᱜ ᱛᱟᱵᱚᱱᱟ, ᱚᱱᱟ ᱫᱚ ᱟᱫᱚᱜ ᱟᱨ ᱜᱩᱡᱩᱜ ᱦᱚᱨ ᱨᱮ ᱛᱤᱸᱜᱩ ᱟᱠᱟᱱᱟ᱾ ᱟᱨ ᱚᱱᱟ ᱠᱚ ᱠᱟᱛᱷᱟ ᱥᱟᱸᱜᱮ ᱟᱛᱳ ᱟᱛᱳ ᱨᱮ ᱢᱟᱹᱡᱷᱤ ᱠᱚᱣᱟᱜ ᱟᱹᱭᱩᱨ ᱛᱮ ᱵᱟᱭ ᱵᱤᱪᱟᱹᱨᱚᱜ ᱠᱟᱱᱟ᱾ ᱟᱨ ᱚᱱᱟ ᱞᱟᱹᱜᱤᱫ ᱛᱮᱜᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ ᱵᱷᱟᱨᱚᱛ ᱨᱮ ᱢᱚᱬᱮ ᱜᱚᱴᱮᱡ ᱨᱟᱡᱽ, ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ ᱥᱟᱞᱟᱜ ᱟᱥᱟᱢ ᱟᱨ ᱚᱨᱩᱱᱟᱪᱚᱞ, ᱛᱨᱤᱯᱩᱨᱟ ᱨᱮᱦᱚᱸ ᱱᱚᱣᱟ ᱠᱩᱨᱩᱢᱩᱴᱩ ᱢᱮᱱᱟᱭᱟ᱾ ᱮᱱᱛᱮᱫ ᱟᱹᱫᱤᱵᱟᱹᱥᱤ ᱠᱚᱣᱟᱜ ᱫᱷᱚᱨᱚᱢ ᱨᱮᱭᱟᱜ ᱩᱯᱨᱩᱢ ᱡᱩᱫᱤ ᱵᱟᱭ ᱛᱟᱦᱮᱱᱚᱜᱼᱟ, ᱮᱸᱰᱮᱠᱷᱟᱱ ᱟᱹᱫᱤᱵᱟᱹᱥᱤ ᱥᱚᱢᱟᱡᱽ ᱫᱚ ᱟᱫ ᱩᱛᱟᱹᱨᱚᱜᱼᱟ, ᱜᱚᱡ ᱩᱛᱟᱹᱨᱚᱜᱼᱟ, ᱡᱤᱣᱤᱫ ᱛᱟᱦᱮᱱ ᱨᱮᱦᱚᱸ᱾ ᱟᱨ ᱚᱱᱟ ᱠᱟᱨᱚᱱ ᱛᱮᱜᱮ ᱱᱚᱣᱟ ᱫᱷᱚᱨᱚᱢ ᱨᱮᱭᱟᱜ ᱡᱚᱱ ᱡᱟᱜᱽᱨᱚᱱ ᱫᱚ ᱟᱹᱰᱤ ᱞᱟᱹᱠᱛᱤ ᱢᱮᱱᱟᱜᱼᱟ, ᱟᱞᱮ ᱞᱮ ᱩᱭᱦᱟᱹᱨ ᱠᱮᱫᱼᱟ᱾ ᱠᱟᱨᱚᱱ 2011 ᱨᱮᱭᱟᱜ ᱞᱚᱠᱯᱤᱭᱟᱞ ᱡᱚᱱᱚᱜᱚᱱᱚᱱᱟ ᱵᱚᱱ ᱧᱮᱞ ᱞᱮᱠᱷᱟᱱ, ᱵᱷᱟᱨᱚᱛ ᱨᱮ ᱟᱹᱫᱤᱵᱟᱹᱥᱤ ᱠᱚ ᱮᱱᱤ ᱟᱫᱟᱨ ᱠᱚᱞᱚᱢ ᱨᱮ ᱟᱠᱚᱣᱟᱜ ᱫᱷᱚᱨᱚᱢ ᱨᱮᱭᱟᱜ ᱩᱯᱨᱩᱢ ᱫᱚ ᱥᱟᱨᱱᱟ ᱠᱚ ᱚᱞ ᱟᱠᱟᱫ ᱜᱮᱭᱟ᱾ ᱢᱮᱱᱠᱷᱟᱱ ᱵᱷᱟᱨᱚᱛ ᱨᱮᱭᱟᱜ ᱛᱩᱨᱩᱭ ᱜᱚᱴᱮᱡ ᱫᱷᱚᱨᱚᱢ ᱡᱟᱦᱟᱸ ᱢᱟᱱᱚᱛ ᱟᱠᱟᱱᱟ, ᱚᱱᱟ ᱨᱮᱭᱟᱜ ᱡᱟᱦᱟᱸ ᱫᱚ ᱡᱮᱱ ᱫᱷᱚᱨᱚᱢ ᱣᱟᱞᱟ ᱢᱮᱱᱟᱜ ᱠᱚᱣᱟ, ᱱᱩᱠᱩ ᱫᱚ ᱟᱞᱮ ᱡᱟᱦᱟᱸ ᱫᱚ 50 ᱞᱟᱠᱷ ᱠᱷᱚᱱ ᱰᱷᱮᱨ 2011 ᱨᱮᱞᱮ ᱚᱞ ᱞᱮᱫᱟ, ᱚᱱᱟ ᱠᱷᱚᱱ ᱦᱚᱸ ᱠᱚᱢ ᱥᱚᱝᱠᱷᱭᱟ ᱨᱮ ᱢᱮᱱᱟᱜ ᱠᱚᱣᱟ᱾ ᱢᱮᱱᱠᱷᱟᱱ ᱩᱱᱠᱩᱣᱟᱜ ᱫᱷᱚᱨᱚᱢ ᱨᱮᱭᱟᱜ ᱫᱚ ᱢᱟᱱᱚᱛ ᱢᱮᱱᱟᱜ, ᱟᱞᱮᱭᱟᱜ ᱫᱷᱚᱨᱚᱢ ᱨᱮᱭᱟᱜ ᱫᱚ ᱢᱟᱱᱚᱛ ᱵᱟᱹᱱᱩᱜ᱾ ᱟᱫᱚ ᱟᱞᱮᱭᱟᱜ ᱫᱚ ᱱᱚᱣᱟ ᱜᱮ ᱫᱟᱹᱵᱤ, ᱡᱮᱦᱮᱛᱩ ᱫᱷᱚᱨᱚᱢ ᱫᱚ ᱟᱞᱮᱭᱟᱜ ᱯᱷᱟᱱᱰᱟᱢᱮᱱᱴᱟᱞ ᱨᱟᱭᱤᱴ ᱠᱟᱱᱟ, ᱢᱳᱣᱞᱤᱠ ᱚᱫᱷᱤᱠᱟᱨ ᱠᱟᱱᱟ, ᱥᱚᱝᱵᱤᱫᱷᱟᱱ ᱨᱮᱭᱟᱜ ᱟᱨᱴᱤᱠᱮᱞ ᱚᱱᱩᱪᱷᱮᱫ 25 ᱨᱮ ᱱᱚᱣᱟ ᱯᱩᱥᱴᱟᱹᱣ ᱚᱞ ᱟᱠᱟᱱᱟ᱾ ᱚᱱᱠᱟᱛᱮ ᱟᱞᱮ ᱡᱟᱛᱮ ᱥᱟᱨᱱᱟ ᱫᱷᱚᱨᱚᱢ ᱠᱳᱰ ᱵᱷᱟᱨᱚᱛ ᱥᱚᱨᱠᱟᱨ ᱟᱹᱰᱤ ᱩᱥᱟᱹᱨᱟᱭ ᱮᱢᱟ ᱞᱮᱢᱟ, ᱱᱚᱣᱟ ᱞᱟᱹᱜᱤᱫ ᱛᱮᱜᱮ ᱟᱛᱳ ᱟᱛᱳ ᱨᱮ ᱟᱨ ᱦᱚᱞᱟ ᱫᱚ ᱡᱟᱦᱟᱸ ᱥᱟᱸᱜᱮ ᱦᱚᱲ ᱥᱟᱨᱱᱟ ᱫᱷᱚᱨᱚᱢ ᱠᱳᱰ ᱪᱮᱛᱟᱱ ᱨᱮ ᱟᱠᱚᱣᱟᱜ ᱵᱩᱡᱷᱟᱹᱣ ᱠᱚ ᱟᱴᱠᱟᱨ ᱫᱟᱲᱮᱭᱟᱜ ᱢᱟ ᱡᱮ ᱥᱟᱹᱨᱤᱜᱮ ᱟᱞᱮ ᱫᱚ ᱫᱷᱚᱨᱚᱢ ᱛᱮᱞᱮ ᱟᱫᱚᱜ ᱠᱟᱱᱟ᱾ ᱱᱚᱣᱟ ᱩᱫᱽᱫᱮᱥᱥᱚ ᱠᱟᱛᱮᱫ ᱜᱮ ᱱᱚᱣᱟ ᱢᱟᱨᱟᱝ ᱫᱷᱚᱨᱚᱢ ᱡᱚᱱ ᱡᱟᱜᱽᱨᱚᱱ ᱥᱚᱵᱷᱟ ᱫᱚ ᱦᱚᱦᱚ ᱞᱮᱱᱟ᱾ ᱜᱚᱢᱠᱮ, ᱛᱮᱦᱮᱧ ᱞᱮᱠᱟᱱ ᱫᱤᱱ ᱨᱮ ᱟᱹᱫᱤᱵᱟᱹᱥᱤ ᱠᱚᱣᱟᱜ ᱵᱷᱮᱜᱟᱨ ᱫᱷᱚᱨᱚᱢ ᱠᱚᱞᱚᱢ ᱠᱳᱰ ᱵᱟᱝ ᱠᱷᱟᱹᱛᱤᱨ ᱛᱮ ᱛᱤᱱᱟᱹᱜ ᱜᱟᱱ ᱮᱴᱠᱮᱴᱚᱬᱮ ᱠᱚ ᱯᱷᱮᱥ ᱮᱫᱟ ᱟᱹᱫᱤᱵᱟᱹᱥᱤ ᱠᱚ? ᱵᱟᱝ, ᱱᱚᱣᱟ ᱠᱟᱛᱷᱟ ᱫᱚ ᱱᱤᱦᱟᱹᱛ ᱥᱟᱹᱨᱤ ᱜᱮᱭᱟ᱾ ᱪᱮᱫᱟᱜ ᱥᱮ ᱟᱹᱫᱤᱵᱟᱹᱥᱤ ᱠᱚᱣᱟᱜ ᱫᱷᱚᱨᱚᱢ ᱠᱳᱰ ᱵᱟᱝ ᱠᱟᱨᱚᱱ ᱛᱮ ᱟᱹᱰᱤ ᱡᱟᱭᱜᱟ ᱨᱮ ᱮᱴᱠᱮᱴᱚᱬᱮ ᱫᱚ ᱯᱷᱮᱥᱚᱜ ᱠᱟᱱ ᱜᱮᱭᱟ᱾ ᱩᱫᱟᱦᱚᱨᱚᱱ ᱞᱮᱠᱟᱧ ᱢᱮᱱ ᱞᱮᱠᱷᱟᱱ, ᱥᱚᱨᱠᱟᱨᱤ ᱫᱚᱯᱛᱚᱨ ᱨᱮᱭᱟᱜ ᱡᱟᱦᱟᱸ ᱫᱚ ᱟᱹᱰᱤᱜᱟᱱ ᱠᱟᱜᱚᱡᱽ ᱠᱚ ᱦᱤᱡᱩᱜ ᱠᱟᱱᱟ, ᱟᱨ ᱚᱱᱟ ᱠᱟᱜᱚᱡᱽ ᱠᱚᱨᱮ ᱫᱚ ᱵᱷᱟᱨᱚᱛ ᱨᱮ ᱢᱟᱱᱚᱛ ᱟᱠᱟᱱ ᱛᱩᱨᱩᱭ ᱜᱚᱴᱮᱡ ᱫᱷᱚᱨᱚᱢ, ᱚᱱᱟ ᱨᱮᱭᱟᱜ ᱠᱚᱴᱷᱟ ᱫᱚ ᱛᱟᱦᱮᱱ ᱠᱟᱱᱟ᱾ ᱢᱮᱱᱠᱷᱟᱱ ᱟᱹᱫᱤᱵᱟᱹᱥᱤ ᱠᱚ ᱞᱟᱹᱜᱤᱫ ᱡᱟᱦᱟᱸ ᱮᱱᱤ ᱟᱫᱟᱨ ᱠᱚᱴᱷᱟ ᱦᱚᱸ ᱢᱮᱱᱟᱜ, ᱚᱱᱟ ᱫᱚ ᱵᱟᱭ ᱛᱟᱦᱮᱱ ᱠᱟᱱᱟ᱾ ᱮᱸᱰᱮᱠᱷᱟᱱ ᱱᱚᱰᱮ ᱫᱚ ᱢᱟᱱᱮ ᱢᱚᱡᱽᱵᱩᱨ ᱠᱟᱛᱮᱫ ᱟᱹᱫᱤᱵᱟᱹᱥᱤ ᱠᱚᱫᱚ, ᱚᱠᱚᱭ ᱠᱚᱫᱚ ᱦᱤᱱᱫᱩ ᱦᱚᱸᱠᱚ ᱵᱟᱝ ᱠᱟᱱ, ᱤᱥᱟᱹᱭ ᱦᱚᱸᱠᱚ ᱵᱟᱝ ᱠᱟᱱ, ᱥᱤᱠᱷ, ᱡᱚᱭᱱ, ᱵᱳᱫᱷ ᱦᱚᱸᱠᱚ ᱵᱟᱝ ᱠᱟᱱ, ᱩᱱᱠᱩ ᱫᱚ ᱡᱟᱦᱟᱸ ᱵᱟᱝ ᱡᱟᱦᱟᱸ ᱟᱠᱚᱣᱟᱜ ᱠᱟᱜᱚᱡᱽ ᱯᱚᱛᱨᱚ ᱠᱷᱟᱹᱛᱤᱨ ᱛᱮ ᱦᱤᱱᱫᱩ ᱫᱷᱚᱨᱚᱢ ᱭᱟ ᱮᱴᱟᱜ ᱫᱷᱚᱨᱚᱢ ᱥᱮᱞᱮᱠᱴ ᱛᱮ ᱦᱩᱭᱩᱜ ᱠᱟᱱ ᱛᱟᱠᱚᱣᱟ᱾ ᱟᱨ ᱚᱱᱠᱟ ᱛᱮᱫᱚ ᱱᱩᱠᱩ ᱟᱯᱱᱟᱨᱟᱜ ᱡᱟᱦᱟᱸ ᱩᱯᱨᱩᱢ ᱢᱮᱱᱟᱜᱼᱟ, ᱟᱯᱱᱟᱨᱟᱜ ᱡᱟᱦᱟᱸ ᱨᱟᱭᱨᱤᱛ ᱟᱹᱨᱤᱪᱟᱹᱞᱤ ᱢᱮᱱᱟᱜᱼᱟ, ᱱᱚᱣᱟ ᱫᱚ ᱵᱟᱹᱭ ᱵᱟᱹᱭ ᱛᱮ ᱟᱫᱚᱜ ᱠᱟᱱᱟ᱾ ᱠᱟᱨᱚᱱ ᱵᱚ ᱵᱟᱰᱟᱭ ᱜᱮᱭᱟ, ᱡᱚᱛᱚ ᱫᱷᱚᱨᱚᱢ ᱨᱮᱭᱟᱜ ᱱᱤᱭᱚᱢ ᱱᱤᱛᱤ ᱟᱹᱨᱤᱪᱟᱹᱞᱤ ᱫᱚ ᱵᱷᱮᱜᱟᱨ ᱵᱷᱮᱜᱟᱨ ᱜᱮᱭᱟ᱾ ᱴᱷᱤᱠ ᱚᱱᱠᱟ ᱜᱮ ᱥᱟᱨᱱᱟ ᱫᱷᱚᱨᱚᱢ ᱠᱚᱣᱟᱜ, ᱦᱚᱲ ᱠᱚᱣᱟᱜ ᱦᱚᱸ ᱟᱹᱨᱤᱪᱟᱹᱞᱤ ᱵᱷᱮᱜᱟᱨ ᱜᱮᱭᱟ, ᱡᱟᱦᱟᱸ ᱫᱚ ᱦᱤᱱᱫᱩ ᱥᱟᱞᱟᱜ ᱦᱚᱸ ᱵᱟᱭ ᱡᱩᱨᱤᱜᱼᱟ, ᱤᱥᱟᱹᱭ ᱥᱟᱞᱟᱜ ᱦᱚᱸ ᱵᱟᱭ ᱡᱩᱨᱤᱜᱼᱟ, ᱥᱤᱠᱷ, ᱡᱚᱭᱱ, ᱵᱳᱫᱷ ᱥᱟᱞᱟᱜ ᱦᱚᱸ ᱵᱟᱭ ᱡᱩᱨᱤᱜᱼᱟ᱾ ᱟᱫᱚ ᱚᱱᱟᱛᱮ ᱱᱚᱣᱟ ᱫᱚ ᱢᱤᱫᱴᱮᱱ ᱟᱹᱰᱤ ᱢᱟᱨᱟᱝ ᱱᱤᱡᱮᱨᱟᱜ ᱡᱟᱦᱟᱸ ᱢᱮᱱᱛᱮ ᱜᱟᱱᱚᱜᱼᱟ ᱵᱚᱞᱮ, ᱟᱭᱰᱮᱱᱴᱤᱴᱤ ᱠᱨᱟᱭᱥᱤᱥ, ᱮᱠᱫᱚᱢ ᱡᱟᱦᱟᱸ ᱩᱯᱨᱩᱢ ᱠᱟᱱᱟ ᱡᱟᱹᱛᱤ ᱨᱮᱭᱟᱜ, ᱚᱱᱟ ᱫᱚ ᱪᱟᱵᱟᱜ ᱦᱚᱨ ᱟᱨ ᱢᱟᱞᱚᱴ ᱦᱚᱨ ᱥᱮᱫ ᱜᱮ ᱧᱮᱞᱚᱜ ᱠᱟᱱᱟ᱾ ᱟᱨ ᱚᱱᱟ ᱛᱮᱜᱮ ᱱᱚᱣᱟ ᱟᱞᱮ ᱯᱨᱚᱭᱟᱥ ᱨᱮ ᱢᱮᱱᱟᱜ ᱞᱮᱭᱟ ᱡᱮ ᱵᱷᱟᱨᱚᱛ ᱥᱚᱨᱠᱟᱨ ᱟᱹᱰᱤ ᱩᱥᱟᱹᱨᱟ ᱱᱚᱣᱟ ᱢᱟᱱᱚᱛ ᱮ ᱮᱢᱟ ᱞᱮᱢᱟ᱾ ᱢᱮᱱᱠᱷᱟᱱ ᱜᱚᱢᱠᱮ, ᱟᱹᱫᱤᱵᱟᱹᱥᱤ ᱛᱟᱞᱟ ᱨᱮᱜᱮ ᱫᱷᱚᱨᱚᱢ ᱤᱫᱤ ᱠᱟᱛᱮ ᱟᱹᱰᱤ ᱡᱟᱹᱥᱛᱤ ᱨᱟᱯᱟᱪᱟᱜ ᱧᱮᱞᱚᱜ ᱠᱟᱱᱟ, ᱱᱚᱣᱟ ᱫᱚ ᱪᱮᱫᱟᱜ? ᱱᱚᱣᱟ ᱫᱚ ᱱᱚᱝᱠᱟ ᱢᱮᱱ ᱜᱟᱱᱚᱜᱼᱟ, ᱦᱩᱭ ᱫᱟᱲᱮᱭᱟᱜᱼᱟ ᱟᱹᱰᱤᱜᱟᱱ ᱦᱚᱲ ᱟᱹᱫᱤᱵᱟᱹᱥᱤ ᱠᱚ ᱛᱟᱞᱟᱨᱮ ᱫᱷᱚᱨᱚᱢ ᱤᱫᱤ ᱠᱟᱛᱮ ᱨᱟᱯᱟᱪᱟᱜ ᱫᱚ ᱦᱩᱭᱩᱜ ᱠᱟᱱ ᱜᱮᱭᱟ᱾ ᱢᱮᱱᱠᱷᱟᱱ ᱱᱚᱰᱮ ᱵᱩᱡᱷᱟᱹᱣ ᱨᱮᱭᱟᱜ ᱫᱚ ᱱᱚᱣᱟ ᱠᱟᱱᱟ, ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱯᱩᱥᱴᱟᱹᱣᱮ ᱢᱮᱱᱮᱫ ᱠᱟᱱᱟ, ᱵᱷᱟᱨᱚᱛ ᱫᱤᱥᱚᱢ ᱥᱟᱹᱫᱷᱤᱱ ᱠᱟᱛᱮ 77 ᱵᱚᱪᱷᱚᱨ ᱯᱟᱨᱚᱢᱮᱱᱟ, ᱢᱮᱱᱠᱷᱟᱱ ᱱᱤᱛ ᱫᱷᱟᱹᱵᱤᱡ ᱟᱹᱫᱤᱵᱟᱹᱥᱤ ᱠᱚᱫᱚ ᱫᱷᱚᱨᱚᱢ ᱨᱮᱭᱟᱜ ᱠᱳᱰ ᱵᱟᱵᱚᱱ ᱧᱟᱢ ᱟᱠᱟᱫ ᱛᱮ ᱟᱵᱚ ᱫᱚ ᱥᱟᱱᱟᱢ ᱥᱮᱫ ᱛᱮᱵᱚᱱ ᱥᱤᱵᱟᱹᱲ ᱦᱚᱪᱚᱜ ᱠᱟᱱᱟ, ᱮᱲᱮ ᱦᱚᱪᱚᱜ ᱠᱟᱱᱟ᱾ ᱚᱱᱟ ᱛᱟᱞᱟ ᱨᱮᱦᱚᱸ ᱡᱩᱫᱤ ᱟᱵᱚ ᱛᱟᱞᱟᱨᱮ ᱫᱷᱚᱨᱚᱢ ᱨᱮᱭᱟᱜ ᱨᱮᱯᱮᱡ ᱵᱚᱱ ᱟᱹᱜᱩᱭᱟ, ᱱᱚᱣᱟ ᱫᱚ ᱟᱹᱰᱤ ᱵᱷᱟᱵᱽᱱᱟ ᱟᱨ ᱪᱤᱱᱛᱟᱹ ᱨᱮᱭᱟᱜ ᱠᱟᱛᱷᱟ ᱠᱟᱱᱟ᱾ ᱚᱱᱟᱛᱮ ᱟᱞᱮᱭᱟᱜ ᱢᱮᱱ ᱫᱚ ᱱᱚᱣᱟ ᱡᱮ 2011 ᱞᱚᱠᱯᱤᱭᱟᱞ ᱡᱚᱱᱜᱚᱱᱚᱱᱟ ᱨᱮ ᱡᱮᱦᱮᱛᱩ ᱯᱩᱨᱟᱹ ᱵᱷᱟᱨᱚᱛ ᱨᱮ ᱡᱚᱛᱚ ᱠᱷᱚᱱ ᱥᱟᱸᱜᱮ ᱥᱟᱨᱱᱟ ᱫᱷᱚᱨᱚᱢ ᱵᱚᱱ ᱚᱞ ᱟᱠᱟᱫᱟ, ᱟᱨ ᱚᱱᱟᱛᱮ ᱟᱞᱮ ᱫᱚ ᱱᱚᱣᱟ ᱜᱮᱞᱮ ᱥᱟᱢᱟᱝ ᱮᱫ ᱠᱟᱱᱟ᱾ ᱢᱮᱱᱠᱷᱟᱱ ᱮᱱᱨᱮᱦᱚᱸ ᱡᱩᱫᱤ ᱵᱷᱟᱨᱚᱛ ᱥᱚᱨᱠᱟᱨ ᱮᱴᱟᱜ ᱧᱩᱛᱩᱢ ᱛᱮ ᱨᱮᱦᱚᱸᱭ ᱮᱢᱚᱜᱼᱟ, ᱮᱸᱰᱮᱠᱷᱟᱱ ᱚᱱᱟᱨᱮ ᱟᱞᱮᱭᱟᱜ ᱫᱚ ᱠᱳᱭ ᱵᱤᱨᱳᱫᱷ ᱵᱟᱹᱱᱩᱜᱼᱟ᱾ ᱢᱮᱱᱠᱷᱟᱱ ᱢᱤᱫ ᱵᱟᱨ ᱠᱚᱫᱚ ᱥᱩᱢᱩᱝ ᱫᱷᱚᱨᱚᱢ ᱨᱮᱭᱟᱜ ᱧᱩᱛᱩᱢ ᱛᱮᱠᱚ ᱨᱮᱯᱮᱡ ᱠᱟᱱᱟ, ᱠᱳᱰ ᱨᱮᱭᱟᱜ ᱩᱱᱠᱩ ᱴᱷᱮᱡ ᱠᱳᱭ ᱢᱚᱛᱞᱚᱵ ᱵᱟᱹᱱᱩᱜᱼᱟ᱾ ᱤᱧ ᱥᱮᱫ ᱠᱷᱚᱱ ᱩᱱᱠᱩ ᱞᱟᱹᱜᱤᱫ ᱱᱚᱣᱟ ᱱᱮᱦᱚᱨ ᱟᱨ ᱟᱨᱫᱟᱥ ᱡᱮ ᱥᱚᱢᱚᱭ ᱠᱚᱢ ᱜᱮᱭᱟ, ᱠᱚᱢ ᱥᱚᱢᱚᱭ ᱨᱮ ᱱᱩᱱ ᱢᱟᱨᱟᱝ ᱟᱵᱚᱣᱟᱜ ᱡᱟᱦᱟᱸ ᱩᱯᱨᱩᱢ ᱠᱟᱱᱟ, ᱚᱱᱟ ᱦᱟᱛᱟᱣ ᱫᱚᱨᱠᱟᱨ, ᱡᱟᱦᱟᱸ ᱧᱩᱛᱩᱢ ᱛᱮᱜᱮ ᱥᱚᱨᱠᱟᱨᱮ ᱮᱢᱚᱜ᱾ ᱢᱮᱱᱠᱷᱟᱱ ᱟᱞᱮ ᱴᱷᱮᱡ ᱫᱚ ᱢᱤᱫᱴᱮᱱ ᱚᱱᱟᱜᱮ ᱢᱤᱫᱴᱮᱱ ᱨᱤᱯᱳᱨᱴ ᱟᱠᱟᱨ ᱢᱮᱱᱟᱜ ᱛᱮ ᱥᱟᱨᱱᱟ ᱫᱷᱚᱨᱚᱢ ᱟᱣᱞᱟ ᱫᱚ 50 ᱞᱟᱠᱷ ᱯᱷᱩᱴ ᱠᱷᱟᱸᱫᱽᱨᱤᱧ ᱵᱚᱱ ᱞᱟ ᱴᱷᱤᱠ ᱟᱠᱟᱫᱟ᱾ ᱫᱟᱜ ᱫᱚ ᱞᱟᱜᱮ ᱚᱸᱰᱮ ᱜᱮ ᱛᱤᱭᱟᱹᱜᱚᱜᱼᱟ᱾ ᱮᱴᱟᱜ ᱟᱜ ᱡᱩᱫᱤ ᱦᱟᱸᱰᱮ ᱱᱟᱰᱮ ᱵᱚᱱ ᱞᱟ ᱵᱟᱲᱟᱭᱟ, ᱮᱸᱰᱮᱠᱷᱟᱱ ᱟᱹᱰᱤ ᱥᱚᱢᱚᱭ ᱞᱟᱜᱟᱜᱼᱟ᱾ ᱟᱫᱚ ᱚᱱᱟᱛᱮ ᱚᱱᱟ ᱪᱮᱛᱟᱱ ᱨᱮ ᱩᱱᱠᱩᱣᱟᱜ ᱪᱮᱫ ᱵᱤᱪᱟᱹᱨ ᱠᱟᱱᱟ, ᱚᱱᱟ ᱫᱚ ᱩᱱᱠᱩᱣᱟᱜ ᱵᱤᱪᱟᱹᱨ, ᱢᱮᱱᱠᱷᱟᱱ ᱟᱞᱮᱭᱟᱜ ᱵᱤᱪᱟᱹᱨ ᱫᱚ ᱱᱚᱣᱟ ᱫᱷᱟᱨᱟ ᱯᱩᱥᱴᱟᱹᱣ ᱜᱮᱭᱟ᱾ ᱜᱚᱢᱠᱮ, ᱟᱹᱫᱤᱵᱟᱹᱥᱤ ᱠᱚᱣᱟᱜ ᱫᱷᱚᱨᱚᱢ ᱠᱚᱞᱚᱢ ᱠᱳᱰ ᱧᱟᱢ ᱨᱮ ᱱᱩᱱᱟᱹᱜ ᱵᱤᱞᱚᱢᱚᱜ ᱠᱟᱱᱟ ᱪᱮᱫᱟᱜ? ᱱᱚᱣᱟ ᱵᱚᱱ ᱧᱮᱞ ᱞᱮᱠᱷᱟᱱ ᱮᱠᱪᱩᱭᱟᱞᱤ ᱫᱚ ᱵᱤᱞᱚᱢᱚᱜ ᱵᱟᱝ ᱞᱟᱹᱠᱛᱤ ᱡᱟᱹᱨᱩᱲ, ᱠᱟᱨᱚᱱ ᱫᱷᱚᱨᱚᱢ ᱫᱚ ᱢᱳᱣᱞᱤᱠ ᱚᱫᱷᱤᱠᱟᱨ ᱠᱟᱱᱟ᱾ ᱟᱨ ᱵᱷᱟᱨᱚᱛ ᱨᱮᱵᱚᱱ ᱢᱮᱱᱟ ᱡᱚᱛᱚ ᱠᱷᱚᱡ ᱢᱟᱨᱟᱝ ᱟᱭᱤᱱ ᱢᱮᱱᱟᱜ ᱠᱷᱟᱱ ᱫᱚ ᱥᱚᱝᱵᱤᱫᱷᱟᱱ ᱜᱮ ᱠᱟᱱᱟ᱾ ᱢᱮᱱᱠᱷᱟᱱ ᱱᱚᱣᱟ ᱥᱚᱝᱵᱤᱫᱷᱟᱱ ᱨᱮ ᱛᱟᱦᱮᱱ ᱛᱩᱞᱩᱡ ᱦᱚᱸ ᱟᱹᱫᱤᱵᱟᱹᱥᱤ ᱠᱚ ᱫᱷᱚᱨᱚᱢ ᱠᱳᱰ ᱧᱟᱢᱚᱜ ᱨᱮ ᱱᱩᱱᱟᱹᱜ ᱵᱤᱞᱚᱢᱚᱜ ᱠᱟᱱ ᱨᱮᱭᱟᱜ ᱠᱟᱨᱚᱱ ᱫᱚ ᱤᱧᱟᱹᱜ ᱱᱚᱡᱚᱨ ᱛᱮ ᱡᱟᱦᱟᱸ ᱧᱮᱞ ᱧᱟᱢᱚᱜ ᱠᱟᱱᱟ, ᱮᱠ ᱛᱚ ᱱᱤᱛ ᱫᱷᱟᱹᱵᱤᱡ ᱟᱹᱫᱤᱵᱟᱹᱥᱤ ᱠᱚ ᱟᱹᱣᱨᱤ ᱠᱚ ᱵᱟᱰᱟᱭᱟ ᱡᱮ ᱫᱷᱚᱨᱚᱢ ᱠᱳᱰ ᱫᱚ ᱪᱮᱫ ᱠᱟᱱᱟ ᱥᱮ ᱫᱷᱚᱨᱚᱢ ᱨᱮᱭᱟᱜ ᱢᱟᱱᱚᱛ ᱧᱟᱢᱚᱜᱼᱟ ᱥᱮ ᱵᱟᱝ᱾ ᱟᱨ ᱡᱟᱦᱟᱸ ᱠᱟᱨᱚᱱ ᱛᱮ ᱟᱛᱳ ᱟᱛᱳ ᱨᱮ ᱡᱟᱦᱟᱸ ᱞᱮᱠᱟ ᱟᱵᱚᱣᱟᱜ ᱫᱚ ᱢᱟᱹᱡᱷᱤ ᱟᱹᱨᱤ ᱥᱟᱥᱚᱱ ᱵᱮᱵᱚᱥᱛᱷᱟ ᱛᱟᱦᱮᱱᱟ, ᱚᱱᱟ ᱢᱟᱹᱡᱷᱤᱭᱟᱜ ᱯᱟᱣᱛᱟᱞ ᱨᱮ ᱡᱟᱦᱟᱸ ᱞᱮᱠᱟ ᱢᱤᱫ ᱠᱩᱲᱤ ᱠᱚᱲᱟ ᱠᱚᱣᱟᱜ ᱫᱚᱨᱵᱟᱨ ᱦᱩᱭ ᱞᱮᱱᱠᱷᱟᱱ ᱡᱚᱛᱚ ᱦᱚᱲ ᱦᱤᱡᱩᱜ ᱟᱠᱚ, ᱵᱤᱪᱟᱹᱨ ᱟᱠᱚ, ᱟᱪᱟᱨ ᱟᱠᱚ ᱟᱨ ᱢᱤᱫᱴᱮᱱ ᱥᱚᱢᱟᱫᱷᱟᱱ ᱠᱚ ᱟᱹᱜᱩᱭᱟ᱾ ᱢᱮᱱᱠᱷᱟᱱ ᱟᱹᱫᱤᱵᱟᱹᱥᱤ ᱠᱚᱣᱟᱜ ᱚᱱᱟ ᱞᱟᱹᱜᱤᱫ ᱛᱮᱫᱚ ᱟᱛᱳ ᱟᱛᱳ ᱨᱮ ᱱᱚᱣᱟ ᱵᱤᱪᱟᱹᱨ ᱵᱟᱭ ᱦᱩᱭᱩᱜ ᱠᱟᱱᱟ᱾ ᱟᱨ ᱵᱤᱪᱟᱹᱨ ᱵᱟᱭ ᱦᱩᱭᱩᱜ ᱠᱟᱱ ᱥᱮᱫ ᱛᱮ ᱜᱚᱵᱷᱢᱮᱱᱴ ᱴᱷᱮᱱ ᱦᱚᱸ ᱚᱱᱠᱟ ᱯᱨᱮᱥᱟᱨ ᱵᱟᱭ ᱯᱟᱲᱟᱜ ᱠᱟᱱᱟ᱾ ᱟᱨ ᱚᱱᱟ ᱠᱟᱱᱟ ᱢᱤᱫᱴᱮᱱ ᱫᱚ᱾ ᱟᱨ ᱫᱚᱥᱟᱨ ᱫᱚ ᱡᱟᱦᱟᱸᱭ ᱥᱚᱨᱠᱟᱨ ᱜᱮ ᱦᱤᱡᱩᱜ ᱠᱟᱱ, ᱱᱩᱠᱩ ᱥᱚᱨᱠᱟᱨ ᱟᱹᱫᱤᱵᱟᱹᱥᱤ ᱠᱚ ᱞᱟᱦᱟ ᱠᱚ ᱨᱮᱭᱟᱜ ᱤᱪᱪᱷᱟ ᱵᱟᱹᱱᱩᱜ ᱛᱟᱠᱚᱣᱟ, ᱱᱮᱭᱟ ᱧᱮᱞ ᱧᱟᱢᱚᱜ ᱠᱟᱱᱟ᱾ ᱟᱨ ᱚᱱᱟ ᱞᱮᱠᱟᱛᱮ ᱟᱞᱮ ᱫᱚ ᱱᱚᱣᱟ ᱦᱚᱸᱞᱮ ᱯᱩᱥᱴᱟᱹᱣᱮᱫ ᱠᱟᱱᱟ, ᱵᱷᱟᱨᱚᱛ ᱫᱤᱥᱚᱢ ᱫᱚ ᱡᱮᱦᱮᱛᱩ ᱜᱚᱱᱚᱛᱚᱱᱛᱨᱚ ᱫᱤᱥᱚᱢ ᱠᱟᱱᱟ, ᱥᱮᱫᱟᱭ ᱡᱟᱦᱟᱸ ᱨᱟᱡᱟ ᱢᱚᱦᱟᱨᱟᱡᱟ ᱠᱚᱣᱟᱜ ᱥᱟᱥᱚᱱ ᱛᱟᱦᱮᱸ ᱠᱟᱱᱟ, ᱚᱱᱟ ᱫᱚ ᱪᱟᱵᱟᱭᱮᱱᱟ᱾ ᱱᱤᱛ ᱫᱚ ᱨᱟᱡᱽᱜᱟᱹᱫᱤᱢ ᱦᱟᱢᱮᱴ ᱠᱷᱟᱡ ᱨᱟᱡᱽᱱᱤᱛᱤ ᱟᱯᱱᱟᱨ ᱛᱮ ᱦᱩᱭᱩᱜᱼᱟ᱾ ᱟᱨ ᱟᱹᱫᱤᱵᱟᱹᱥᱤ ᱫᱚ ᱥᱟᱸᱜᱮ ᱨᱟᱡᱽᱱᱤᱛᱤ ᱵᱟᱵᱚᱱ ᱵᱩᱡᱷᱟᱹᱣᱮᱫ ᱛᱮ, ᱟᱵᱚᱨᱮᱱ MLA, MP ᱠᱚ ᱵᱟᱵᱚᱱ ᱵᱟᱪᱷᱟᱣ ᱫᱟᱲᱮᱭᱟᱠᱚ ᱠᱟᱱᱛᱮ, ᱵᱤᱫᱷᱟᱱ ᱥᱚᱵᱷᱟ ᱦᱩᱭᱩᱜ, ᱞᱳᱠ ᱥᱚᱵᱷᱟ ᱨᱮ ᱦᱩᱭᱩᱜ, ᱱᱚᱣᱟ ᱠᱟᱛᱷᱟ ᱥᱟᱸᱜᱮ ᱵᱟᱠᱚ ᱨᱚᱲ ᱨᱟᱠᱟᱵ ᱮᱫ ᱠᱟᱱᱛᱮ, ᱱᱚᱣᱟ ᱨᱮᱭᱟᱜ ᱵᱤᱞᱚᱢ ᱫᱚ ᱱᱚᱝᱠᱟ ᱤᱧᱟᱹᱜ ᱩᱭᱦᱟᱹᱨ ᱛᱮ ᱧᱮᱞ ᱧᱟᱢᱮᱫ᱾ ᱜᱚᱢᱠᱮ, ᱟᱹᱫᱤᱵᱟᱹᱥᱤ ᱠᱚ ᱡᱟᱛᱮ ᱞᱚᱜᱚᱱ ᱠᱷᱚᱱ ᱞᱚᱜᱚᱱ ᱫᱷᱚᱨᱚᱢ ᱠᱚᱞᱚᱢ ᱠᱳᱰ ᱠᱚ ᱧᱟᱢ ᱢᱟ, ᱚᱱᱟ ᱠᱷᱟᱹᱛᱤᱨ ᱟᱯᱮ ᱯᱟᱦᱴᱟ ᱠᱷᱚᱱ ᱟᱯᱮ ᱫᱟᱨᱟᱭ ᱠᱟᱱ ᱫᱤᱱ ᱨᱮ ᱪᱮᱫ ᱯᱟᱹᱣᱲᱤ ᱯᱮ ᱞᱟᱦᱟᱭᱟ, ᱥᱮ ᱡᱩᱫᱤ ᱫᱮᱨᱤ ᱦᱩᱭᱩᱜᱼᱟ, ᱩᱱᱟᱹᱜ ᱞᱚᱜᱚᱱ ᱟᱵᱚ ᱵᱟᱝ ᱠᱚ ᱮᱢᱟ ᱵᱚᱱᱟ ᱱᱚᱣᱟ ᱫᱷᱚᱨᱚᱢ ᱠᱚᱞᱚᱢ ᱠᱳᱰ, ᱛᱚᱵᱮ ᱠᱷᱟᱱ ᱟᱯᱮ ᱪᱮᱫ ᱯᱟᱹᱣᱲᱤ ᱯᱮ ᱞᱟᱦᱟᱭᱟ? ᱟᱞᱮ ᱥᱮᱫ ᱠᱷᱚᱡ ᱫᱚ ᱱᱚᱣᱟ ᱯᱩᱥᱴᱟᱹᱣ ᱜᱮᱭᱟ ᱡᱮ ᱫᱷᱚᱨᱚᱢ ᱠᱳᱰ ᱟᱵᱚ ᱞᱟᱜᱮ ᱦᱟᱛᱟᱣ ᱛᱮ ᱞᱟᱹᱜᱤᱫ ᱠᱷᱟᱱ ᱟᱛᱳ ᱟᱛᱳ ᱨᱮ ᱥᱩᱫᱷᱟᱹᱨ ᱛᱮ ᱞᱟᱹᱠᱛᱤᱜᱼᱟ᱾ ᱟᱵᱚᱣᱟᱜ ᱢᱟᱹᱡᱷᱤ ᱟᱹᱨᱤ ᱥᱟᱥᱚᱱ ᱵᱮᱵᱚᱥᱛᱷᱟ ᱨᱮ ᱡᱟᱱᱟᱢᱚᱜ ᱠᱷᱚᱡ ᱜᱩᱡᱩᱜ ᱦᱟᱹᱨᱤᱡ ᱨᱮᱭᱟᱜ ᱱᱤᱭᱚᱢ ᱱᱤᱛᱤ ᱫᱚ ᱫᱷᱮᱭᱟᱱ ᱮᱢᱟ ᱦᱩᱭᱩᱜ ᱠᱟᱱᱟ᱾ ᱢᱮᱱᱠᱷᱟᱱ ᱥᱟᱫᱷᱤᱱ ᱵᱷᱟᱨᱚᱛ ᱨᱮ ᱥᱚᱝᱵᱤᱫᱷᱟᱱ ᱨᱮ ᱟᱵᱚᱣᱟᱜ ᱦᱚᱠ ᱟᱹᱭᱫᱟᱹᱨ ᱢᱮᱱᱟᱜ ᱜᱮᱭᱟ᱾ ᱱᱚᱣᱟ ᱦᱟᱛᱟᱣ ᱦᱩᱭᱩᱜᱼᱟ ᱥᱮ ᱱᱚᱣᱟ ᱟᱹᱫᱟᱹᱭ ᱦᱩᱭᱩᱜᱼᱟ, ᱱᱚᱣᱟ ᱞᱟᱹᱜᱤᱫ ᱟᱛᱳ ᱟᱛᱳ ᱨᱮ ᱡᱩᱢᱤᱫ ᱵᱟᱭ ᱦᱩᱭᱩᱜ ᱠᱟᱱᱟ᱾ ᱟᱫᱚ ᱚᱱᱟᱛᱮ ᱱᱚᱣᱟ ᱦᱟᱛᱟᱣ ᱞᱟᱹᱜᱤᱫ ᱠᱷᱟᱱ ᱞᱟᱜᱮ ᱚᱸᱰᱮ ᱡᱩᱢᱤᱫᱚᱜ ᱛᱮ ᱦᱩᱭᱩᱜᱼᱟ᱾ ᱟᱨ ᱚᱸᱰᱮ ᱠᱷᱚᱱ ᱜᱮ ᱡᱩᱢᱤᱫ ᱨᱟᱠᱟᱵ ᱞᱮᱱᱠᱷᱟᱱ ᱟᱵᱚ ᱱᱚᱣᱟ ᱵᱚᱱ ᱦᱟᱛᱟᱣ ᱫᱟᱲᱮᱭᱟᱜᱼᱟ᱾ ᱠᱟᱨᱚᱱ ᱥᱩᱫᱷᱟᱹᱨ ᱵᱮᱜᱚᱨ ᱫᱚ ᱩᱫᱷᱟᱹᱨ ᱫᱚ ᱵᱟᱹᱱᱩᱜᱼᱟ᱾ ᱠᱟᱨᱚᱱ ᱡᱟᱦᱟᱸᱭ ᱡᱟᱹᱛᱤ ᱜᱮᱵᱚᱱ ᱧᱮᱞ ᱟᱠᱟᱫ ᱠᱚᱣᱟ, ᱟᱠᱚᱣᱟᱜ ᱟᱹᱭᱫᱟᱹᱨ ᱪᱮᱛᱟᱱ ᱨᱮᱠᱚ ᱡᱩᱢᱤᱫ ᱮᱱ ᱠᱷᱟᱱ ᱜᱮ ᱩᱱᱠᱩ ᱠᱚ ᱡᱤᱛᱠᱟᱹᱨ ᱟᱠᱟᱱᱟ᱾ ᱛᱚ ᱱᱚᱣᱟ ᱡᱚᱛᱚ ᱠᱷᱚᱡ ᱢᱟᱨᱟᱝ ᱠᱟᱱᱟ ᱡᱮ ᱱᱚᱣᱟ ᱡᱩᱢᱤᱫ, ᱫᱮᱞᱟ ᱵᱚᱱ ᱡᱩᱢᱤᱫᱚᱜᱼᱟ ᱟᱨ ᱡᱩᱢᱤᱫ ᱞᱮᱱᱠᱷᱟᱱ ᱟᱵᱚ ᱵᱚᱱ ᱡᱤᱛᱠᱟᱹᱨ ᱫᱟᱲᱮᱭᱟᱜᱼᱟ᱾ ᱟᱹᱰᱤ ᱟᱹᱰᱤ ᱟᱭᱢᱟ ᱥᱟᱨᱦᱟᱣ ᱜᱚᱢᱠᱮ, ᱟᱹᱵᱤᱱᱟᱜ ᱚᱠᱛᱚ ᱮᱢ ᱞᱟᱹᱜᱤᱫ ᱛᱮ᱾ ᱟᱵᱚ ᱧᱮᱞ ᱠᱮᱜᱼᱟ ᱵᱚᱱ ᱱᱚᱝᱠᱟ ᱜᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱟᱥᱟᱢ ᱯᱚᱱᱚᱛ ᱨᱮᱱᱟᱜ ᱵᱷᱮᱜᱟᱨ ᱵᱷᱮᱜᱟᱨ ᱡᱟᱭᱜᱟ ᱨᱮ ᱫᱷᱚᱨᱚᱢ ᱡᱚᱱᱚᱡᱟᱜᱚᱨᱚᱱ ᱠᱟᱹᱢᱤ ᱦᱚᱨᱟ ᱠᱚ ᱥᱟᱯᱲᱟᱣ ᱮᱫᱟ, ᱡᱟᱛᱮ ᱟᱹᱫᱤᱵᱟᱹᱥᱤ ᱠᱚ ᱟᱠᱚᱣᱟᱜ ᱫᱷᱚᱨᱚᱢ ᱤᱫᱤ ᱠᱟᱛᱮ ᱠᱚ ᱥᱚᱱᱛᱚᱨᱚᱜ ᱢᱟ, ᱥᱮ ᱟᱵᱚ ᱡᱟᱛᱮ ᱞᱚᱜᱚᱱ ᱠᱷᱚᱱ ᱞᱚᱜᱚᱱ ᱫᱷᱚᱨᱚᱢ ᱠᱚᱞᱚᱢ ᱠᱳᱰ ᱵᱚᱱ ᱧᱟᱢ ᱢᱟ, ᱚᱱᱟ ᱠᱷᱟᱹᱛᱤᱨ ᱟᱠᱚ ᱯᱟᱦᱴᱟ ᱠᱷᱚᱱ ᱱᱚᱝᱠᱟᱱᱟᱜ ᱠᱟᱹᱢᱤ ᱦᱚᱨᱟ ᱵᱷᱮᱜᱟᱨ ᱵᱷᱮᱜᱟᱨ ᱡᱟᱭᱜᱟ ᱨᱮᱠᱚ ᱛᱚᱨᱟᱣ ᱮᱫᱟ᱾ ᱟᱨ ᱩᱱᱠᱩᱣᱟᱜ ᱞᱟᱹᱭ, ᱫᱟᱨᱟᱭ ᱠᱟᱱ ᱫᱤᱱ ᱨᱮ ᱪᱤᱠᱟᱹ ᱞᱮᱠᱟᱨᱮ ᱟᱹᱫᱤᱵᱟᱹᱥᱤ ᱠᱚ ᱫᱷᱚᱨᱚᱢ ᱠᱚᱞᱚᱢ ᱠᱳᱰ ᱵᱚᱱ ᱧᱟᱢᱟ ᱞᱚᱜᱚᱱ ᱠᱷᱚᱱ ᱞᱚᱜᱚᱱ, ᱚᱱᱟ ᱤᱫᱤ ᱠᱟᱛᱮ ᱟᱠᱚᱣᱟᱜ ᱱᱚᱝᱠᱟᱱᱟᱜ ᱠᱟᱹᱢᱤ ᱦᱚᱨᱟ ᱞᱮᱛᱟᱲ ᱜᱮ ᱛᱚᱸᱜᱮ ᱛᱟᱦᱮᱱᱟ᱾ ᱱᱚᱣᱟ ᱜᱮ ᱟᱞᱮᱭᱟᱜ ᱢᱮᱱ ᱫᱚ, ᱵᱷᱟᱨᱚᱛ ᱥᱚᱨᱠᱟᱨ ᱛᱩᱨᱩᱭ ᱜᱚᱴᱮᱡ ᱫᱷᱚᱨᱚᱢ ᱨᱮᱭᱟᱜ ᱢᱟᱱᱚᱛ ᱮ ᱮᱢ ᱟᱠᱟᱫᱟ, ᱢᱮᱱᱠᱷᱟᱱ ᱟᱞᱮ ᱟᱹᱫᱤᱵᱟᱹᱥᱤ ᱠᱚ ᱞᱟᱹᱜᱤᱫ ᱱᱤᱛ ᱦᱚᱸ ᱢᱟᱱᱚᱛ ᱵᱟᱭ ᱮᱢ ᱟᱠᱟᱫᱟ᱾ ᱟᱨ ᱚᱱᱟ ᱠᱟᱨᱚᱱ ᱛᱮ ᱟᱞᱮ ᱫᱚ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ ᱟᱹᱰᱤ ᱫᱤᱱ ᱠᱷᱚᱱ ᱜᱮ ᱱᱚᱣᱟ ᱟᱞᱮᱭᱟᱜ ᱦᱚᱸ ᱡᱟᱛᱮ ᱦᱤᱱᱫᱩ, ᱤᱥᱟᱭ, ᱥᱤᱠᱷ, ᱡᱚᱭᱱ, ᱵᱳᱫᱷ ᱠᱚ ᱞᱮᱠᱟ ᱫᱷᱚᱨᱚᱢ ᱨᱮᱭᱟᱜ ᱢᱟᱱᱚᱛ ᱮ ᱧᱟᱢ ᱢᱟ, ᱡᱟᱦᱟᱸ ᱫᱚ ᱟᱞᱮ ᱥᱟᱸᱜᱮ ᱦᱚᱲ ᱪᱟᱞᱟᱣᱮᱱ 2011 ᱨᱮᱭᱟᱜ ᱞᱳᱠᱯᱨᱤᱭᱟᱞ ᱡᱚᱱᱚᱜᱚᱱᱚᱱᱟ ᱨᱮ ᱮᱱᱤ ᱟᱫᱟᱨ ᱠᱚᱞᱚᱢ ᱨᱮ ᱥᱟᱨᱱᱟ ᱧᱩᱛᱩᱢ ᱞᱮ ᱚᱞ ᱟᱠᱟᱫᱟ᱾ ᱱᱚᱣᱟ ᱜᱮ ᱵᱷᱟᱨᱚᱛ ᱥᱚᱨᱠᱟᱨ ᱴᱷᱮᱱ ᱟᱞᱮ ᱵᱟᱨᱚᱝᱵᱟᱨ ᱞᱮ ᱫᱟᱹᱵᱤᱭᱮᱫ ᱠᱟᱱᱟ᱾ ᱟᱨ ᱱᱚᱣᱟ ᱞᱟᱹᱜᱤᱫ ᱛᱮ ᱛᱤᱦᱤᱧ ᱱᱚᱣᱟ BTR ᱨᱮᱱ ᱡᱟᱦᱟᱸ ᱛᱤᱱᱟᱹᱜ ᱜᱮ ᱢᱮᱱᱟᱜ ᱠᱚ ᱥᱟᱨᱱᱟ ᱫᱷᱚᱨᱚᱢ ᱨᱮᱱ ᱦᱚᱲ, ᱟᱞᱮ ᱡᱟᱣᱨᱟ ᱠᱟᱛᱮ ᱱᱚᱣᱟ ᱠᱟᱛᱷᱟ ᱜᱮ ᱩᱱᱠᱩ ᱞᱮ ᱡᱟᱜᱣᱟᱨ ᱠᱮᱫ ᱠᱚᱣᱟ ᱡᱮ ᱫᱟᱨᱟᱭ ᱠᱟᱱ ᱫᱤᱱ ᱨᱮ ᱵᱷᱟᱨᱚᱛ ᱥᱚᱨᱠᱟᱨ ᱪᱮᱫ ᱮ ᱪᱮᱠᱟᱭᱟ ᱵᱟᱭ ᱪᱮᱠᱟᱭᱟ ᱚᱱᱟ ᱫᱚ ᱵᱟᱵᱚ ᱵᱟᱰᱟᱭᱟ, ᱢᱮᱱᱠᱷᱟᱱ ᱟᱵᱚᱣᱟᱜ ᱡᱟᱦᱟᱸ ᱚᱞᱚᱜ ᱨᱮᱭᱟᱜ ᱚᱫᱷᱤᱠᱟᱨ ᱢᱮᱱᱟᱜᱼᱟ, ᱡᱚᱱᱜᱚᱱᱚᱱᱟ ᱦᱩᱭᱩᱜᱼᱟ, ᱚᱱᱟ ᱡᱚᱱᱜᱚᱱᱚᱱᱟ ᱨᱮ ᱟᱵᱚᱣᱟᱜ ᱫᱷᱚᱨᱚᱢ ᱫᱚ ᱥᱟᱨᱱᱟ ᱜᱮᱵᱚᱱ ᱚᱞᱟ, ᱛᱚᱵᱮᱭᱮᱱᱟ ᱟᱵᱚ ᱡᱟᱦᱮᱨ ᱛᱷᱟᱱ ᱢᱟᱹᱡᱷᱤ ᱛᱷᱟᱱ ᱨᱮ ᱵᱚᱸᱜᱟ ᱵᱩᱨᱩ ᱦᱚᱲ ᱠᱚ ᱟᱵᱚᱣᱟᱜ ᱡᱟᱦᱮᱨ ᱛᱷᱟᱱ ᱢᱟᱹᱡᱷᱤ ᱛᱷᱟᱱ ᱵᱚᱱ ᱵᱟᱧᱪᱟᱣ ᱫᱟᱲᱮᱭᱟᱜᱼᱟ᱾ ᱱᱚᱣᱟ ᱥᱟᱨᱱᱟ ᱫᱷᱚᱨᱚᱢ ᱡᱚᱱ ᱡᱟᱜᱽᱨᱚᱱ ᱥᱚᱵᱷᱟ ᱨᱮᱭᱟᱜ ᱢᱩᱞ ᱩᱫᱽᱫᱮᱥᱥᱚ ᱟᱨ ᱢᱩᱞ ᱡᱚᱥ ᱛᱮᱫ ᱫᱚ ᱱᱚᱣᱟ ᱠᱟᱱᱟ᱾ ᱡᱩᱫᱤ ᱱᱤᱭᱟᱹ ᱵᱟᱨ ᱫᱷᱚᱨᱚᱢ ᱵᱟᱝ ᱠᱟᱛᱮ ᱡᱩᱫᱤ ᱡᱟᱹᱛᱤ ᱟᱫᱷᱟᱨ ᱛᱮ ᱡᱩᱫᱤ ᱪᱟᱞᱟᱜᱼᱟ ᱡᱚᱱᱚᱜᱚᱱ, ᱟᱯᱮ ᱚᱱᱟᱨᱮ ᱪᱮᱫ ᱯᱮ ᱢᱮᱱ ᱠᱮᱭᱟ ᱟᱯᱮ? ᱚᱱᱟ ᱫᱚ ᱟᱞᱮ ᱥᱮᱫ ᱠᱷᱚᱱ ᱦᱚᱸᱞᱮ ᱟᱛᱟᱝ ᱫᱟᱨᱟᱢᱮᱫ ᱠᱟᱱᱟ᱾ ᱢᱚᱡᱽ ᱠᱟᱛᱷᱟ ᱠᱟᱱᱟ ᱡᱮ ᱡᱟᱹᱛᱤ ᱟᱫᱷᱟᱨ ᱛᱮ ᱡᱚᱱᱜᱚᱱᱚᱱᱟ ᱦᱩᱭᱩᱜᱼᱟ᱾ ᱚᱱᱟᱛᱮ ᱟᱞᱮ ᱞᱮ ᱯᱩᱥᱴᱟᱹᱜᱼᱟ ᱡᱮ ᱵᱷᱟᱨᱚᱛ ᱫᱤᱥᱚᱢ ᱨᱮ ᱛᱤᱱᱟᱹᱜ ᱥᱟᱱᱛᱟᱲ ᱟᱹᱫᱤᱵᱟᱹᱥᱤ ᱢᱮᱱᱟᱜ ᱞᱮᱭᱟ᱾ ᱢᱮᱱᱠᱷᱟᱱ ᱱᱤᱛ ᱫᱷᱟᱹᱵᱤᱡ ᱚᱱᱟ ᱯᱩᱥᱴᱟᱹᱣ ᱵᱟᱝ ᱧᱮᱞᱚᱜ ᱠᱟᱱᱟ ᱡᱮ ᱫᱷᱚᱨᱚᱢ ᱫᱚ ᱡᱩᱫᱤ ᱡᱟᱹᱛᱤ ᱡᱚᱱᱜᱚᱱᱚᱱᱟ ᱦᱩᱭᱩᱜᱼᱟ, ᱫᱷᱚᱨᱚᱢ ᱫᱚ ᱛᱟᱦᱮᱱᱟ ᱥᱮ ᱵᱟᱝ? ᱢᱤᱫᱴᱮᱱ ᱢᱟᱨᱟᱝ ᱠᱩᱠᱞᱤ ᱦᱤᱡᱩᱜ ᱠᱟᱱᱟ᱾ ᱡᱩᱫᱤ ᱦᱚᱸ ᱫᱷᱚᱨᱚᱢ ᱛᱟᱦᱮᱱ ᱠᱷᱟᱱ, ᱡᱟᱹᱛᱤ ᱡᱚᱱᱚᱜᱚᱱᱚᱱᱟ ᱠᱟᱛᱮ ᱦᱚᱸ ᱡᱩᱫᱤ ᱟᱞᱮᱭᱟᱜ ᱫᱷᱚᱨᱚᱢ ᱨᱮᱭᱟᱜ ᱢᱟᱱᱚᱛ ᱵᱟᱞᱮ ᱧᱟᱢᱟ, ᱮᱸᱰᱮᱠᱷᱟᱱ ᱛᱤᱱ ᱫᱷᱟᱹᱵᱤᱡ ᱫᱷᱚᱨᱚᱢ ᱨᱮᱭᱟᱜ ᱢᱟᱱᱚᱛ ᱵᱟᱞᱮ ᱧᱟᱢᱟ, ᱩᱱ ᱫᱷᱟᱹᱵᱤᱡ ᱫᱚ ᱟᱞᱮᱭᱟᱜ ᱱᱚᱣᱟ ᱟᱱᱫᱳᱞᱚᱱ ᱡᱟᱹᱨᱤ ᱛᱟᱦᱮᱱᱟ᱾ ᱪᱮᱫᱟᱜ ᱮᱱᱛᱮ ᱟᱹᱰᱤᱜᱟᱱ ᱥᱚᱨᱠᱟᱨᱤ ᱚᱯᱷᱤᱥ ᱠᱚᱨᱮ ᱛᱤᱱ ᱨᱮᱞᱮ ᱪᱟᱞᱟᱜ ᱠᱟᱱᱟ, ᱩᱱ ᱨᱮᱫᱚ ᱥᱚᱨᱠᱟᱨᱤ ᱚᱯᱷᱤᱥ ᱨᱮ ᱛᱩᱨᱩᱭ ᱜᱚᱴᱮᱡ ᱢᱟᱱᱚᱛ ᱟᱠᱟᱱ ᱫᱷᱚᱨᱚᱢ ᱨᱮᱭᱟᱜ ᱜᱮ ᱠᱚᱴᱷᱟ ᱛᱟᱦᱮᱱ ᱠᱟᱱᱟ᱾ ᱥᱤᱱᱫᱷᱩ, ᱤᱥᱟᱭ, ᱥᱤᱠᱷ, ᱡᱚᱭᱱ, ᱵᱳᱫᱷ ᱟᱞᱮᱭᱟᱜ ᱫᱚ ᱵᱟᱹᱱᱩᱜ ᱛᱮ, ᱟᱞᱮᱨᱮᱱ ᱦᱚᱲ ᱫᱚ ᱡᱚᱵᱨᱚᱱ ᱦᱚᱭᱛᱚ ᱦᱤᱱᱫᱩᱜ ᱠᱟᱱᱟ ᱠᱚ, ᱦᱚᱭᱛᱚ ᱠᱚ ᱠᱷᱨᱤᱥᱴᱟᱱᱚᱜ ᱠᱟᱱᱟ, ᱦᱟᱱᱟ ᱱᱟᱣᱟ ᱨᱮᱠᱚ ᱚᱞᱚᱜ ᱠᱟᱱᱟ᱾ ᱡᱟᱦᱟᱸᱭ ᱠᱚᱠᱚ ᱪᱟᱞᱟᱣ ᱟᱠᱟᱱᱟ, ᱟᱠᱚ ᱡᱟᱦᱟᱸᱭ ᱠᱚ ᱵᱩᱡᱷᱟᱹᱣᱮᱫ ᱠᱟᱱᱟ, ᱩᱱᱠᱩ ᱠᱚ ᱚᱱᱛᱮᱜ ᱠᱟᱱᱟ᱾ ᱟᱫᱚ ᱚᱱᱟ ᱠᱟᱨᱚᱱ ᱛᱮ ᱟᱞᱮ ᱫᱚ ᱱᱚᱣᱟ ᱞᱮ ᱢᱮᱱᱮᱫ ᱠᱟᱱᱟ, ᱚᱱᱟ ᱫᱚ ᱥᱟᱨᱦᱟᱣ ᱡᱚᱝ ᱨᱮᱭᱟᱜ ᱠᱟᱛᱷᱟ ᱠᱟᱱᱟ᱾ ᱡᱮᱦᱮᱛᱩ ᱵᱷᱟᱨᱚᱛ ᱥᱚᱨᱠᱟᱨ ᱩᱱᱟᱹᱜ ᱢᱟᱨᱟᱝ ᱢᱤᱫᱴᱮᱱ ᱥᱤᱫᱷᱟᱱᱛᱚᱭ ᱦᱟᱛᱟᱣ ᱟᱠᱟᱫᱼᱟ, ᱚᱱᱟ ᱢᱮᱱᱛᱮ ᱱᱟᱦᱟᱜ ᱟᱞᱮ ᱫᱷᱚᱨᱚᱢ ᱨᱮᱭᱟᱜ ᱟᱱᱫᱳᱞᱚᱱ ᱫᱚᱞᱮ ᱛᱷᱤᱨᱩᱜᱼᱟ, ᱱᱚᱣᱟ ᱠᱟᱛᱷᱟ ᱫᱚ ᱵᱟᱭ ᱦᱩᱭᱩᱜᱼᱟ᱾ ᱠᱟᱨᱚᱱ ᱡᱩᱫᱤ ᱦᱚᱸᱞᱮ ᱛᱷᱤᱨᱩᱜᱼᱟ, ᱛᱚᱵᱮ ᱛᱩᱨᱩᱭ ᱜᱚᱴᱮᱡ ᱫᱷᱚᱨᱚᱢ ᱢᱟᱱᱚᱛᱮ ᱧᱟᱢ ᱟᱠᱟᱫ, ᱚᱱᱟ ᱦᱚᱸᱭ ᱪᱟᱵᱟᱭ ᱢᱟ ᱵᱷᱟᱨᱚᱛ ᱥᱚᱨᱠᱟᱨ, ᱛᱚᱵᱮ ᱠᱷᱟᱱ ᱟᱞᱮ ᱦᱚᱸ ᱫᱷᱚᱨᱚᱢ ᱠᱳᱰ ᱵᱟᱞᱮ ᱠᱷᱚᱡᱚᱜᱼᱟ᱾ ᱥᱤᱫᱷᱟᱹ ᱠᱟᱛᱷᱟ ᱠᱟᱱᱟ᱾ ᱟᱫᱚ ᱚᱱᱟᱛᱮ ᱛᱤᱱ ᱵᱷᱳᱨ ᱫᱷᱚᱨᱚᱢ ᱠᱳᱰ ᱵᱟᱭ ᱧᱟᱢᱟ, ᱩᱱ ᱫᱷᱩᱨ ᱟᱫᱚ ᱱᱚᱣᱟ ᱡᱟᱹᱨᱤ ᱜᱮ ᱛᱟᱦᱮᱱ ᱛᱟᱞᱮᱭᱟ᱾